ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱯᱟᱜᱽᱞᱟ ᱛᱮᱧᱟᱝ, ᱡᱟᱦᱟᱸ ᱫᱚ ᱢᱤᱫᱴᱮᱱ ᱥᱟᱱᱛᱷᱟᱞᱤ ᱯᱷᱤᱞᱢ ᱠᱟᱱᱟ, ᱚᱱᱟ ᱭᱩᱴᱤᱭᱩᱵ ᱨᱮ ᱟᱯᱞᱳᱰᱮᱰ ᱢᱮᱱᱟᱜᱼᱟ ᱥᱮ ᱵᱟᱹᱱᱩᱜᱼᱟ᱾ ᱟᱭᱢᱟ ᱜᱟᱱ ᱦᱚᱲ ᱯᱮ ᱢᱮᱱᱮᱫ ᱛᱟᱦᱮᱸᱫ, "ᱫᱟᱫᱟ ᱞᱟᱹᱭ ᱢᱮ ᱚᱠᱟᱴᱟᱜ ᱭᱩᱴᱤᱭᱩᱵ ᱪᱮᱱᱮᱞ ᱨᱮ ᱯᱟᱜᱽᱞᱟ ᱛᱮᱧᱟᱝ ᱥᱟᱱᱛᱷᱟᱞᱤ ᱯᱷᱤᱞᱢ ᱫᱚ ᱟᱯᱞᱳᱰ ᱢᱮᱱᱟᱜᱼᱟ ᱭᱟ ᱵᱟᱹᱱᱩᱜᱼᱟ ᱟᱯᱞᱳᱰ, ᱡᱚᱛᱚᱣᱟᱜ ᱡᱟᱱᱠᱟᱨᱤ ᱞᱟᱹᱭ ᱛᱟᱵᱚᱱ ᱢᱮ᱾" ᱛᱚ ᱟᱯᱮᱭᱟᱜ ᱠᱚᱢᱮᱱᱴ ᱨᱮᱜᱮ ᱱᱚᱣᱟ ᱵᱷᱤᱰᱤᱭᱳ ᱫᱚ ᱵᱮᱱᱟᱜ ᱠᱟᱱᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱛᱚᱵᱮ ᱜᱟᱛᱮ ᱠᱚ, ᱯᱟᱜᱽᱞᱟ ᱛᱮᱧᱟᱝ ᱥᱟᱱᱛᱷᱟᱞᱤ ᱯᱷᱤᱞᱢ ᱭᱟ ᱡᱟᱦᱟᱸ ᱛᱤᱱᱟᱹᱜ ᱜᱮ ᱥᱟᱱᱛᱷᱟᱞᱤ ᱨᱮᱱᱟᱜ ᱯᱷᱤᱞᱢ ᱵᱮᱱᱟᱣ ᱠᱟᱱᱟ, ᱚᱱᱟ ᱫᱚ ᱢᱤᱫᱴᱮᱡ ᱢᱟᱨᱮ ᱭᱩᱴᱤᱭᱩᱵ ᱪᱮᱱᱮᱞ ᱡᱟᱦᱟᱸ ᱫᱚ ᱥᱟᱱᱛᱷᱟᱞᱤ ᱦᱤᱴᱥ ᱠᱟᱛᱮ ᱢᱮᱱᱟᱜᱼᱟ, ᱡᱟᱦᱟᱸ ᱫᱚ ᱱᱚᱰᱮ ᱯᱮ ᱧᱮᱞ ᱧᱟᱢ ᱫᱟᱲᱮᱭᱟᱜ ᱠᱟᱱᱟ᱾ ᱱᱚᱣᱟ ᱨᱮ ᱟᱭᱢᱟ ᱜᱟᱱ ᱯᱷᱤᱞᱢ ᱟᱯᱞᱳᱰ ᱠᱟᱱᱟ, ᱡᱟᱦᱟᱸ ᱫᱚ ᱪᱚᱨᱚᱠ ᱪᱤᱠᱟᱹᱲ ᱦᱩᱭᱱᱟ, ᱟᱨᱦᱚᱸ ᱫᱩᱞᱟᱹᱲ ᱢᱮᱱᱟᱜ ᱠᱷᱟᱱ ᱧᱟᱯᱟᱢ ᱦᱩᱭᱩᱜ, ᱟᱨᱦᱚᱸ ᱫᱩᱞᱟᱹᱲ ᱜᱟᱛᱮ, ᱱᱚᱣᱟ ᱠᱚ ᱡᱟᱦᱟᱸ ᱥᱟᱱᱛᱷᱟᱞᱤ ᱯᱷᱤᱞᱢ ᱫᱚ ᱢᱮᱱᱟᱜᱼᱟ, ᱵᱟᱥ ᱱᱚᱣᱟ ᱥᱟᱱᱛᱷᱟᱞᱤ ᱦᱤᱴᱥ ᱭᱩᱴᱤᱭᱩᱵ ᱪᱮᱱᱮᱞ ᱨᱮᱜᱮ ᱟᱯᱞᱳᱰ ᱢᱮᱱᱟᱜᱼᱟ᱾ ᱟᱨ ᱯᱟᱜᱽᱞᱟ ᱛᱮᱧᱟᱝ ᱨᱮ ᱡᱟᱦᱟᱸ ᱛᱟᱠ ᱠᱟᱛᱷᱟ ᱛᱟᱦᱮᱱᱟ, ᱛᱚ ᱯᱟᱜᱽᱞᱟ ᱛᱮᱧᱟᱝ ᱨᱮ ᱡᱟᱦᱟᱸ ᱛᱤᱱᱟᱹᱜ ᱜᱮ ᱜᱟᱱᱟ ᱢᱮᱱᱟᱜᱼᱟ, ᱡᱚᱛᱚ ᱵᱷᱤᱰᱤᱭᱳ ᱥᱚᱝ ᱱᱚᱣᱟ ᱨᱮ ᱮᱵᱮᱞᱮᱵᱮᱞ ᱢᱮᱱᱟᱜᱼᱟ ᱱᱚᱣᱟ ᱭᱩᱴᱤᱭᱩᱵ ᱪᱮᱱᱮᱞ ᱨᱮ᱾ ᱞᱮᱠᱤᱱ ᱟᱜᱟᱨ ᱡᱟᱵ ᱯᱷᱤᱞᱢ ᱨᱮᱱᱟᱜ ᱵᱚᱱ ᱠᱟᱛᱷᱟᱭᱮᱫᱟ, ᱛᱚ ᱯᱷᱤᱞᱢ ᱫᱚ ᱟᱯᱞᱳᱰᱮᱰ ᱵᱟᱹᱱᱩᱜᱼᱟ᱾ ᱛᱚ ᱚᱱᱟ ᱠᱮ ᱯᱤᱪᱷᱮ ᱪᱮᱫ ᱠᱟᱨᱚᱱ ᱦᱩᱭ ᱫᱟᱲᱮᱭᱟᱜᱼᱟ, ᱛᱤᱥ ᱠᱚ ᱟᱯᱞᱳᱰᱟ ᱭᱟ ᱵᱟᱠᱚ ᱟᱯᱞᱳᱰᱟ, ᱚᱱᱟ ᱠᱮ ᱯᱤᱪᱷᱮ ᱪᱮᱫ ᱠᱟᱨᱚᱱ ᱦᱩᱭ ᱫᱟᱲᱮᱭᱟᱜᱼᱟ, ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱜᱟᱛᱮ ᱠᱚ, ᱠᱳᱭ ᱵᱷᱤ ᱥᱟᱱᱛᱷᱟᱞᱤ ᱯᱷᱤᱞᱢ ᱭᱟ ᱢᱟᱨᱮ ᱥᱟᱱᱛᱷᱟᱞᱤ ᱯᱷᱤᱞᱢ ᱟᱯᱞᱳᱰ ᱵᱟᱝ ᱟᱯᱞᱳᱰ ᱨᱮᱱᱟᱜ ᱵᱟᱨᱭᱟ ᱠᱟᱨᱚᱱ ᱦᱩᱭ ᱫᱟᱲᱮᱭᱟᱜᱼᱟ᱾ ᱭᱟ ᱛᱚ ᱚᱱᱟ ᱥᱟᱱᱛᱷᱟᱞᱤ ᱯᱷᱤᱞᱢ ᱫᱚ ᱢᱤᱫᱴᱮᱱ ᱯᱨᱤᱢᱤᱭᱟᱢ ᱥᱟᱱᱛᱷᱟᱞᱤ ᱯᱷᱤᱞᱢ ᱠᱟᱱᱟ, ᱭᱟ ᱛᱚ ᱚᱱᱟ ᱥᱟᱱᱛᱷᱟᱞᱤ ᱯᱷᱤᱞᱢ ᱨᱮ ᱠᱩᱪ ᱚᱱᱠᱟᱱᱟᱜ ᱥᱟᱣᱩᱱᱰ ᱠᱚ ᱭᱩᱡᱽ ᱠᱟᱜᱼᱟ ᱡᱟᱦᱟᱸ ᱫᱚ ᱦᱤᱱᱫᱤ ᱯᱷᱤᱞᱢ ᱠᱚᱨᱮᱱᱟᱜ ᱠᱩᱪ ᱥᱟᱣᱩᱱᱰ ᱠᱟᱱᱟ᱾ ᱢᱤᱫᱴᱮᱱ ᱥᱟᱱᱛᱷᱟᱞᱤ ᱦᱤᱨᱳ ᱥᱟᱶᱛᱮᱧ ᱠᱟᱛᱷᱟ ᱞᱮᱫᱟ, ᱩᱱᱤᱧ ᱢᱮᱛᱟᱭ ᱠᱟᱱ ᱛᱟᱦᱮᱱᱟ, "ᱫᱟᱫᱟ, ᱟᱯᱮ ᱫᱚ ᱢᱟᱨᱮ ᱢᱟᱨᱮ ᱥᱟᱱᱛᱷᱟᱞᱤ ᱯᱷᱤᱞᱢ ᱪᱮᱫᱟᱜ ᱵᱟᱯᱮ ᱟᱯᱞᱳᱰ ᱮᱫᱟ?" ᱛᱚ ᱚᱱᱟ ᱠᱮ ᱯᱤᱪᱷᱮ ᱞᱟᱹᱭ ᱞᱮᱫᱟᱭ ᱠᱤ ᱟᱭᱢᱟ ᱜᱟᱱ ᱡᱮ ᱥᱟᱣᱩᱱᱰ ᱢᱮᱱᱟᱜᱼᱟ ᱥᱮ ᱠᱚᱯᱤᱨᱟᱭᱤᱴ ᱥᱟᱣᱩᱱᱰ ᱭᱩᱡᱽ ᱦᱩᱭ ᱠᱟᱱᱟ, ᱟᱜᱟᱨ ᱡᱮᱭᱥᱮ ᱜᱮ ᱚᱱᱟ ᱭᱩᱴᱤᱭᱩᱵ ᱨᱮᱞᱮ ᱟᱲᱟᱜᱟ ᱛᱚ ᱟᱭᱢᱟ ᱜᱟᱱ ᱠᱚᱯᱤᱨᱟᱭᱤᱴ ᱥᱴᱨᱟᱭᱤᱠ ᱦᱤᱡᱩᱜᱼᱟ ᱟᱨ ᱦᱩᱭ ᱫᱟᱲᱮᱭᱟᱜᱼᱟ ᱟᱭᱢᱟ ᱜᱟᱱ ᱠᱚᱢᱤᱭᱩᱱᱤᱴᱤ ᱜᱟᱭᱤᱰᱞᱟᱭᱤᱱ ᱦᱩᱭᱩᱜᱼᱟ᱾ ᱛᱚ ᱚᱱᱟᱛᱮ ᱭᱩᱴᱤᱭᱩᱵ ᱨᱮᱫᱚ ᱚᱱᱠᱟᱱᱟᱜ ᱥᱟᱱᱛᱷᱟᱞᱤ ᱯᱷᱤᱞᱢ ᱫᱚ ᱵᱟᱞᱮ ᱟᱯᱞᱳᱰ ᱛᱟᱦᱮᱱᱟ, ᱪᱮᱫᱟᱜ ᱥᱮ ᱚᱱᱟ ᱨᱮ ᱟᱭᱢᱟ ᱜᱟᱱ ᱠᱚᱯᱤᱨᱟᱭᱤᱴ ᱨᱮᱭᱟᱜ ᱥᱴᱨᱟᱭᱤᱠ ᱨᱮᱱᱟᱜ ᱵᱚᱛᱚᱨ ᱛᱟᱦᱮᱱᱟ᱾ ᱛᱚᱵᱮ ᱜᱟᱛᱮ ᱠᱚ, ᱵᱟᱥ ᱱᱚᱣᱟ ᱨᱤᱡᱚᱱ ᱦᱩᱭ ᱫᱟᱲᱮᱭᱟᱜᱼᱟ᱾ ᱵᱟᱠᱤ ᱟᱜᱟᱨ ᱟᱯᱮ ᱡᱚᱛᱚ ᱦᱚᱲ ᱡᱟᱦᱟᱸ ᱛᱤᱱᱟᱹᱜ ᱥᱟᱱᱛᱷᱟᱞᱤ ᱚᱰᱤᱭᱮᱱᱥ ᱢᱮᱱᱟᱜ ᱯᱮ, ᱟᱯᱮ ᱡᱚᱛᱚ ᱦᱚᱲ ᱯᱮ ᱡᱳᱨ ᱞᱮᱠᱷᱟᱱ ᱛᱚ ᱢᱤᱫᱴᱮᱱ ᱥᱟᱱᱛᱷᱟᱞᱤ ᱯᱷᱤᱞᱢ ᱡᱟᱦᱟᱸ ᱫᱚ ᱟᱵᱚ ᱵᱚᱱ ᱢᱮᱱᱫᱟ ᱯᱟᱜᱽᱞᱟ ᱛᱮᱧᱟᱝ, ᱚᱱᱟ ᱦᱚᱸᱠᱚ ᱟᱯᱞᱳᱰ ᱜᱮᱭᱟ᱾ ᱥᱟᱱᱛᱷᱟᱞᱤ ᱦᱤᱴᱥ ᱡᱟᱦᱟᱸᱭ ᱪᱮᱱᱮᱞ ᱣᱟᱞᱟ ᱠᱟᱱᱟ, ᱚᱱᱟ ᱩᱱᱤ ᱠᱷᱩᱫ ᱤᱧᱤᱧ ᱢᱮᱞ ᱟᱭ ᱠᱟᱱ ᱛᱟᱵᱚᱱᱟ ᱦᱟᱸᱜ, ᱪᱮᱫ ᱮ ᱢᱮᱱᱫᱟ ᱵᱟᱭ ᱢᱮᱱᱫᱟ, ᱪᱮᱫ ᱨᱤᱡᱚᱱ ᱦᱩᱭᱩᱜ ᱠᱟᱱᱟ᱾ ᱵᱟᱠᱤ ᱟᱯᱮ ᱥᱟᱢᱱᱮ ᱨᱮ ᱡᱚᱛᱚᱣᱟᱜ ᱠᱟᱨᱚᱱ ᱛᱟᱦᱮᱱᱟ ᱠᱤ ᱪᱮᱫ ᱠᱷᱟᱹᱛᱤᱨ ᱟᱠᱷᱤᱨ ᱵᱟᱭ ᱟᱯᱞᱳᱰ ᱠᱟᱜᱼᱟ, ᱚᱱᱟ ᱨᱮᱱᱟᱜ ᱰᱮᱴᱟ ᱢᱤᱥᱤᱝ ᱢᱮᱱᱟᱜᱼᱟ ᱥᱮ ᱟᱨ ᱠᱩᱪ ᱡᱟᱦᱟᱱᱟᱜ ᱨᱤᱡᱚᱱ ᱢᱮᱱᱟᱜᱼᱟ, ᱡᱚᱛᱚᱣᱟᱜ ᱡᱟᱱᱠᱟᱨᱤ ᱦᱟᱸᱜ ᱤᱧ ᱟᱯᱮ ᱥᱟᱶᱛᱮ ᱟᱨᱦᱚᱸᱧ ᱥᱮᱭᱟᱨ ᱛᱟᱵᱚᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱢᱤᱫᱴᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾ ᱢᱟ ᱮᱱᱠᱷᱟᱱ ᱡᱚᱦᱟᱨ᱾